ᱜᱟᱛᱮ ᱠᱚ, ᱨᱚᱦᱚᱲ ᱦᱟᱹᱠᱩᱭ ᱞᱟᱸᱫᱟ ᱠᱮᱫᱟ ᱟᱨ ᱯᱩᱴᱷᱤ ᱦᱟᱹᱠᱩᱭ ᱯᱷᱟᱸᱫᱟ ᱠᱮᱫᱟ ᱟᱨ ᱪᱮᱫ ᱠᱚ ᱢᱮᱱᱟ, ᱨᱚᱦᱚᱲ ᱫᱟᱨᱮ ᱨᱮ ᱠᱟᱠᱲᱟ ᱢᱟᱭ ᱛᱷᱟᱭᱚ ᱡᱚᱝ ᱠᱟᱱ᱾ ᱛᱚ ᱛᱤᱱᱟᱹᱜ ᱢᱚᱡᱽ, ᱛᱤᱱᱟᱹᱜ ᱨᱳᱢᱟᱱᱴᱤᱠ, ᱛᱤᱱᱟᱹᱜ ᱯᱷᱟᱱᱤ ᱟᱨ ᱜᱟᱛᱮ ᱠᱚ ᱟᱹᱰᱤ ᱱᱟᱯᱟᱭ, ᱟᱹᱰᱤ ᱨᱳᱢᱟᱱᱴᱤᱠ ᱥᱮᱨᱮᱧ ᱤᱧ ᱟᱹᱜᱩ ᱠᱟᱫᱟ᱾ ᱪᱮᱫᱟᱜ ᱥᱮ ᱜᱟᱛᱮ ᱠᱚ, ᱟᱯᱮ ᱱᱤᱭᱟᱹ ᱵᱷᱤᱰᱤᱭᱳ ᱯᱮ ᱧᱮᱞ ᱠᱷᱟᱡ ᱤᱱᱟᱹᱜ ᱦᱟᱦᱟᱲᱟ, ᱤᱱᱟᱹᱜ ᱞᱟᱸᱫᱟ, ᱤᱱᱟᱹᱜ ᱨᱟᱹᱥᱠᱟᱹ ᱯᱮ ᱟᱹᱭᱠᱟᱹᱣᱟ᱾ ᱪᱮᱫᱟᱜ ᱥᱮ ᱜᱟᱛᱮ ᱠᱚ, ᱠᱩᱫᱩᱢ ᱨᱮᱱᱟᱜ ᱛᱮᱞᱟ ᱫᱚ ᱚᱠᱚᱭ ᱦᱚᱸ ᱡᱚᱞᱫᱤ ᱵᱟᱠᱚ ᱞᱟᱹᱭ ᱫᱟᱲᱮᱭᱟᱜᱼᱟ᱾ ᱚᱱᱠᱟ ᱜᱮ ᱠᱩᱫᱩᱢ ᱨᱮᱱᱟᱜ ᱛᱮᱞᱟ ᱞᱮᱠᱟᱱᱟᱜ ᱜᱮ ᱥᱮᱨᱮᱧ ᱦᱮᱡ ᱠᱟᱱ ᱛᱟᱵᱚᱱᱟ, ᱡᱟᱦᱟᱸ ᱫᱚ ᱟᱹᱰᱤ ᱢᱚᱡᱽ, ᱟᱹᱰᱤ ᱵᱟᱹᱲᱤᱡ ᱜᱮ ᱟᱹᱭᱠᱟᱹᱜ ᱠᱟᱱᱟ ᱟᱜᱟᱨ ᱥᱮᱨᱮᱧ ᱯᱮ ᱟᱸᱡᱚᱢ ᱞᱮᱠᱷᱟᱡ, ᱡᱟᱦᱟᱸ ᱫᱚ ᱟᱯᱱᱟᱨ ᱥᱩᱯᱟᱨ ᱥᱤᱝᱜᱟᱨ ᱥᱴᱟᱨ ᱥᱮᱨᱮᱧ ᱠᱟᱜ ᱛᱟᱵᱚᱱᱟ ᱥᱴᱤᱯᱷᱮᱱ ᱫᱟᱫᱟ ᱟᱨ ᱥᱟᱶᱛᱮ ᱵᱚᱱᱤᱛᱟ ᱫᱤ, ᱟᱨ ᱞᱤᱨᱤᱠᱥ ᱦᱚᱸ ᱵᱚᱱᱤᱛᱟ ᱫᱤ ᱜᱮ ᱞᱤᱨᱤᱠᱥ ᱠᱟᱜ ᱛᱟᱵᱚᱱᱟ᱾ ᱥᱟᱶᱛᱮ ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱟᱜ ᱥᱮ ᱵᱟᱱᱟᱢ ᱠᱟᱱ ᱩᱱᱤ ᱠᱟᱱ ᱛᱟᱵᱚᱱᱟᱭ ᱯᱚᱨᱤᱛᱳᱥ ᱫᱟᱫᱟ ᱥᱴᱤᱯᱷᱮᱱ ᱥᱴᱩᱰᱤᱭᱳ ᱠᱷᱚᱱ ᱜᱮ᱾ ᱟᱨ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱦᱤᱨᱳ ᱞᱮᱠᱟ ᱛᱟᱦᱮᱸ ᱞᱮᱱᱟ ᱩᱱᱠᱩ ᱫᱚ ᱠᱚ ᱤᱞᱤᱭᱟᱥ ᱢᱟᱨᱟᱱᱰᱤ ᱫᱟᱫᱟ ᱟᱨ ᱥᱟᱶᱛᱮ ᱥᱮᱯᱷᱟᱞᱤ ᱫᱤ᱾ ᱛᱚ ᱵᱩᱡᱷᱟᱹᱣ ᱯᱮ ᱛᱤᱱᱟᱹᱜ ᱨᱳᱢᱟᱱᱴᱤᱠ ᱟᱨ ᱛᱤᱱᱟᱹᱜ ᱵᱟᱹᱲᱤᱭᱟᱹ ᱦᱩᱭᱩᱜ ᱵᱟᱞᱟ ᱢᱮᱱᱟᱜᱼᱟ᱾ ᱳᱠᱮ, ᱚᱱᱟ ᱞᱟᱹᱜᱤᱫ ᱟᱯᱮ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱡᱟᱹᱨᱩᱲ ᱯᱮ ᱧᱮᱞᱟ, ᱛᱚ ᱛᱚᱵᱮ ᱯᱟᱛᱟ ᱪᱟᱞᱟᱜ ᱯᱮ ᱠᱤ ᱱᱤᱭᱟᱹ ᱵᱷᱤᱰᱤᱭᱳ ᱠᱮ ᱟᱱᱫᱟᱨ ᱥᱟᱹᱨᱤ ᱥᱟᱹᱨᱤ ᱛᱤᱱᱟᱹᱜ ᱯᱷᱟᱱᱤ ᱟᱨ ᱛᱤᱱᱟᱹᱜ ᱠᱚᱢᱮᱰᱤ ᱣᱟᱞᱟ ᱮᱞᱵᱟᱢ ᱵᱷᱤᱰᱤᱭᱳ ᱥᱮᱨᱮᱧ ᱠᱟᱱᱟ᱾ ᱳᱠᱮ᱾ ᱟᱨᱮ, ᱟᱨᱮ, ᱦᱟᱯᱮ ᱯᱮ, ᱟᱞᱯᱮ ᱫᱮᱨᱤ ᱛᱚᱨᱟ, ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱪᱮᱫᱟᱜ ᱥᱮ ᱜᱟᱛᱮ ᱠᱚ, ᱟᱨᱦᱚᱸ ᱚᱱᱠᱟ ᱜᱮ ᱟᱹᱰᱤ ᱢᱚᱡᱽ, ᱟᱹᱰᱤ ᱨᱳᱢᱟᱱᱴᱤᱠ, ᱟᱹᱰᱤ ᱫᱚᱨᱫᱽᱱᱟᱠ, ᱟᱹᱰᱤ ᱥᱮᱰ ᱥᱮᱨᱮᱧ ᱟᱹᱜᱩ ᱟᱠᱟᱫ ᱛᱟᱵᱚᱱᱟ᱾ ᱳᱠᱮ, ᱛᱚ ᱚᱱᱟ ᱞᱟᱹᱜᱤᱫ ᱟᱯᱮ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱡᱟᱹᱨᱩᱲ ᱯᱮ ᱧᱮᱞ ᱛᱟᱵᱚᱱᱟ᱾ ᱫᱩᱞᱟᱹᱲ ᱟᱢᱟᱜ ᱛᱤᱥ ᱛᱮ ᱢᱮᱫᱟᱜ ᱤᱧᱟᱹᱜ ᱡᱚᱨᱚᱛᱤ᱾ ᱫᱩᱞᱟᱹᱲ ᱟᱢᱟᱜ ᱛᱤᱥ ᱛᱮ ᱢᱮᱫᱟᱜ ᱤᱧᱟᱹᱜ ᱡᱚᱨᱚᱛᱤ᱾ ᱟᱢ ᱫᱚᱢ ᱥᱟᱡᱟᱣᱮᱱᱟ ᱜᱟᱛᱮ ᱫᱟᱹᱣᱲᱟᱹ ᱪᱮᱛᱟᱱ, ᱤᱧᱟᱹᱜ ᱠᱚᱲᱟᱢ ᱯᱟᱲᱟᱜᱚᱜ ᱠᱟᱱ, ᱚᱠᱚᱭ ᱧᱮᱞ ᱛᱤᱧᱟᱹ? ᱟᱢ ᱫᱚᱢ ᱥᱟᱡᱟᱣᱮᱱᱟ ᱜᱟᱛᱮ ᱫᱟᱹᱣᱲᱟᱹ ᱪᱮᱛᱟᱱ, ᱤᱧᱟᱹᱜ ᱠᱚᱲᱟᱢ ᱯᱟᱲᱟᱜᱚᱜ ᱠᱟᱱ, ᱚᱠᱚᱭ ᱧᱮᱞ ᱛᱤᱧᱟᱹ? ᱱᱤᱭᱟᱹ ᱠᱚ ᱵᱷᱤᱰᱤᱭᱳ ᱨᱮ ᱚᱠᱟᱴᱟᱜ ᱢᱚᱡᱽ ᱯᱮ ᱟᱹᱭᱠᱟᱹᱣ ᱠᱮᱫᱟ, ᱯᱞᱤᱡ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱜᱟᱛᱮ ᱠᱚ, ᱵᱷᱤᱰᱤᱭᱳ ᱢᱚᱡᱽ ᱯᱮ ᱠᱷᱟᱱ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ, ᱟᱨ ᱦᱤᱡᱩᱜ ᱵᱮᱞᱟ ᱵᱷᱤᱰᱤᱭᱳ ᱥᱮᱫ ᱥᱟᱵᱥᱠᱨᱟᱭᱤᱵ ᱯᱮ ᱵᱷᱩᱞ ᱟᱞᱚ ᱥᱟᱢᱱᱮ᱾ Okay, thank you so much.